ᱟᱞᱮ ᱟᱹᱛᱩ ᱵᱤᱨᱫᱟᱹᱜᱟᱲ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱠᱩᱸᱣᱟᱨ ᱥᱚᱨᱮᱱ᱾ ᱢᱟᱨᱟᱝ ᱠᱚᱫᱚ ᱤᱧᱟᱹᱜ ᱥᱚᱱᱚᱛ ᱜᱚᱰ ᱟᱨ ᱤᱧᱨᱮᱱ ᱡᱚᱴᱟᱣ ᱠᱚᱫᱚ ᱞᱟᱥᱟᱬᱦᱮᱫ ᱡᱚᱦᱟᱨ, ᱥᱟᱶᱛᱮ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱫᱚ ᱤᱧᱟᱹᱜ ᱫᱩᱞᱟᱹᱲ ᱛᱷᱩᱢ᱾ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ ᱟᱨ ᱚᱱᱟ ᱨᱟᱦᱟ ᱟᱲᱟᱝ ᱠᱚᱭ ᱜᱟᱹᱦᱞᱟᱹ ᱚᱪᱚᱭᱟ᱾ ᱚᱱᱟ ᱨᱟᱦᱟ ᱟᱲᱟᱝ ᱚᱞ ᱠᱚᱫᱚ ᱦᱩᱭᱩᱜ ᱠᱟᱱᱟ ᱚ, ᱟ, ᱮ, ᱚ᱾ ᱱᱚᱣᱟ ᱯᱩᱱᱭᱟ ᱨᱟᱦᱟ ᱟᱲᱟᱝ ᱚᱞ ᱨᱮᱜᱮ ᱡᱟᱯᱟᱜᱚᱜᱼᱟ᱾ ᱤ ᱟᱨ ᱩ ᱨᱮᱫᱚ ᱵᱟᱝ ᱡᱟᱯᱟᱜᱚᱜᱼᱟ᱾ ᱚᱱᱟ ᱠᱚ ᱚᱞ ᱠᱚᱫᱚ ᱦᱩᱭᱩᱜ ᱠᱟᱱᱟ ᱚ, ᱟ, ᱮ, ᱚ᱾ ᱱᱚᱣᱟ ᱯᱩᱱᱭᱟ ᱚᱞ ᱨᱮᱜᱮ ᱡᱟᱯᱟᱜᱚᱜᱼᱟ᱾ ᱟᱨ ᱱᱚᱣᱟ ᱠᱚ ᱵᱷᱮᱜᱮᱫ ᱤ ᱟᱨ ᱩ ᱨᱮᱫᱚ ᱜᱟᱹᱦᱞᱟᱹ ᱴᱩᱰᱟᱹᱜ ᱫᱚ ᱵᱟᱝ ᱡᱟᱯᱟᱜᱚᱜᱼᱟ᱾ ᱱᱚᱣᱟ ᱠᱤᱱ ᱨᱮᱫᱚ ᱵᱟᱝ ᱡᱟᱯᱟᱜᱚᱜᱼᱟ ᱜᱟᱹᱦᱞᱟᱹ ᱴᱩᱰᱟᱹᱜ ᱫᱚ᱾ ᱚ, ᱟ, ᱮ, ᱚ, ᱱᱚᱣᱟ ᱯᱩᱱᱭᱟ ᱨᱮᱜᱮ ᱡᱟᱯᱟᱜᱚᱜᱼᱟ᱾ ᱵᱟᱹᱲᱛᱤ ᱠᱟᱭᱛᱮ ᱱᱚᱣᱟ ᱟ ᱨᱮᱭᱟᱜ ᱵᱮᱵᱷᱟᱨ ᱜᱮ ᱵᱟᱹᱲᱛᱤ ᱫᱚ ᱧᱮᱞᱚᱜᱼᱟ᱾ ᱚ, ᱮ, ᱚ, ᱱᱚᱣᱟ ᱨᱮᱭᱟᱜ ᱫᱚ ᱠᱷᱩᱵ ᱠᱚᱢ ᱜᱮ ᱧᱮᱞᱚᱜᱼᱟ᱾ ᱡᱚᱛᱚ ᱠᱷᱚᱱ ᱰᱷᱮᱨ ᱫᱚ ᱟ ᱨᱮᱭᱟᱜ ᱜᱮ ᱧᱮᱞᱚᱜᱚᱜᱼᱟ᱾ ᱛᱚᱵᱮ ᱱᱤᱛ ᱫᱚ ᱠᱮᱪᱮᱫ ᱟᱲᱟᱝ ᱚᱞ ᱢᱟᱲᱟᱝ ᱨᱮ ᱟᱨ ᱠᱮᱪᱮᱫ ᱟᱲᱟᱝ ᱚᱞ ᱛᱟᱭᱚᱢ ᱨᱮ ᱱᱚᱣᱟ ᱟ ᱨᱮ ᱜᱟᱹᱦᱞᱟᱹ ᱴᱩᱰᱟᱹᱜ ᱟᱹ ᱵᱚᱱ ᱧᱮᱞᱟ, ᱚᱱᱟ ᱵᱚᱱ ᱵᱮᱵᱷᱟᱨ ᱠᱟᱛᱮ ᱵᱚᱱ ᱧᱮᱞᱟ ᱚᱱᱟ ᱚᱠᱟ ᱞᱮᱠᱟ ᱟᱲᱟᱝᱚᱜ ᱠᱟᱱᱟ᱾ ᱚᱱᱟ ᱛᱟᱭᱚᱢ ᱫᱚ ᱱᱟᱦᱟᱜ ᱟᱹᱲᱟᱹ ᱵᱚᱱ ᱯᱟᱲᱦᱟᱣ ᱠᱚᱣᱟ᱾ ᱪᱚ ᱛᱚᱵᱮ ᱚᱠᱛᱚ ᱵᱟᱝ ᱵᱤᱞᱚᱢ ᱠᱟᱛᱮ ᱵᱚᱱ ᱮᱛᱚᱦᱚᱵ ᱞᱮᱜᱮ᱾ ᱠᱮᱪᱮᱫ ᱟᱲᱟᱝ ᱚᱞ ᱢᱟᱲᱟᱝ ᱨᱮ ᱟᱹ ᱜᱟᱵᱟᱱ ᱟᱠᱟᱱᱟ ᱟᱨ ᱠᱮᱪᱮᱫ ᱟᱲᱟᱝ ᱚᱞ ᱛᱟᱭᱚᱢ ᱨᱮ ᱟᱹ ᱜᱟᱵᱟᱱ ᱟᱠᱟᱱᱟ᱾ ᱚᱱᱟᱜᱮ ᱚᱠᱟ ᱞᱮᱠᱟᱱᱟᱜ ᱟᱲᱟᱝᱚᱜ ᱠᱟᱱᱟ ᱵᱚᱱ ᱯᱟᱲᱦᱟᱣ ᱞᱮᱠᱚ ᱜᱮ᱾ ᱜᱟᱹᱦᱞᱟᱹ ᱴᱩᱰᱟᱹᱜ ᱫᱚ ᱜᱟᱹᱦᱤᱨ ᱧᱚᱜ ᱛᱮ ᱟᱲᱟᱝᱚᱜᱼᱟ᱾ ᱫᱮᱞᱟ ᱛᱚᱵᱮ ᱵᱚᱱ ᱯᱟᱲᱦᱟᱣ ᱞᱮᱠᱚ ᱜᱮ᱾ ᱟᱹᱛ, ᱟᱹᱜ, ᱟᱹᱝ, ᱟᱹᱞ, ᱟᱹᱠ, ᱟᱹᱡ, ᱟᱹᱢ, ᱟᱹᱣ, ᱟᱹᱥ, ᱟᱹᱦ, ᱟᱹᱧ, ᱟᱹᱨ, ᱟᱹᱪ, ᱟᱹᱫ, ᱟᱹᱬ, ᱟᱹᱭ, ᱟᱹᱯ, ᱟᱹᱰ, ᱟᱹᱱ, ᱟᱹᱲ, ᱟᱹᱴ, ᱟᱹᱯ, ᱟᱹ, ᱟᱹᱦ, ᱛᱟᱹ, ᱜᱟᱹ, ᱝᱟᱹ, ᱞᱟᱹ, ᱠᱟᱹ, ᱡᱟᱹ, ᱢᱟᱹ, ᱣᱟᱹ, ᱥᱟᱹ, ᱦᱟᱹ, ᱧᱟᱹ, ᱨᱟᱹ, ᱪᱟᱹ, ᱫᱟᱹ, ᱬᱟᱹ, ᱭᱟᱹ, ᱯᱟᱹ, ᱰᱟᱹ, ᱱᱟᱹ, ᱲᱟᱹ, ᱴᱟᱹ, ᱵᱟᱹ, ᱚᱸ, ᱚᱦ᱾ ᱟᱹᱲᱟᱹ ᱨᱮ ᱜᱟᱹᱞᱦᱟᱹ ᱴᱩᱰᱟᱹᱜ ᱚᱠᱟ ᱠᱚᱨᱮ ᱠᱚ ᱞᱟᱜᱟᱫᱚᱜ ᱠᱟᱱᱟ, ᱫᱮᱞᱟ ᱵᱚᱱ ᱧᱮᱞ ᱞᱮᱠᱚ ᱜᱮ ᱟᱨ ᱵᱚᱱ ᱯᱟᱲᱦᱟᱣ ᱞᱮᱠᱚ ᱜᱮ᱾ ᱱᱚᱰᱮ ᱠᱟᱭ ᱚᱞ ᱟᱠᱟᱱᱟ, ᱱᱚᱣᱟ ᱫᱚ ᱦᱩᱭᱩᱜᱼᱟ ᱠᱟᱹᱭ᱾ ᱱᱚᱰᱮ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱦᱩᱭᱩᱜᱼᱟ ᱠᱟᱹᱭ᱾ ᱞᱟᱭ ᱚᱞ ᱟᱠᱟᱱᱟ, ᱱᱚᱰᱮ ᱜᱟᱹᱞᱦᱟᱹ ᱴᱩᱰᱟᱹᱜ ᱟᱨ ᱞᱟᱜᱟᱣ ᱞᱮᱠᱷᱟᱱ ᱦᱩᱭᱩᱜᱼᱟ ᱞᱟᱹᱭ᱾ ᱥᱟᱞ ᱚᱞ ᱟᱠᱟᱱᱟ, ᱟᱨ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱥᱟᱹᱞ ᱦᱩᱭᱩᱜᱼᱟ᱾ ᱫᱚᱧ ᱚᱞ ᱠᱟᱱᱟ, ᱫᱚᱧ᱾ ᱱᱚᱰᱮ ᱚ ᱨᱮ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱫᱚᱧ᱾ ᱨᱮᱱ ᱚᱞ ᱠᱟᱱᱟ, ᱮ ᱨᱮ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱨᱮᱱ᱾ ᱜᱟᱭ ᱚᱞ ᱠᱟᱱᱟ, ᱟᱨ ᱨᱮ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱜᱟᱹᱭ᱾ ᱫᱟᱭ ᱚᱞ ᱠᱟᱱᱟ, ᱟᱨ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱫᱟᱹᱭ᱾ ᱫᱟᱞ ᱚᱞ ᱠᱟᱱᱟ, ᱟᱨ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱫᱟᱹᱞ᱾ ᱟᱨᱩ ᱚᱞ ᱠᱟᱱᱟ, ᱟᱨ ᱜᱟᱹᱞᱦᱟᱹ ᱴᱩᱰᱟᱹᱜ ᱞᱟᱜᱟᱣ ᱞᱮᱠᱷᱟᱱ ᱫᱚ ᱦᱩᱭᱩᱜᱼᱟ ᱟᱹᱨᱩ᱾ ᱫᱟᱵᱤ ᱚᱞ ᱠᱟᱱᱟ, ᱱᱚᱰᱮ ᱟᱨ ᱜᱟᱹᱞᱦᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱫᱟᱹᱵᱤ᱾ ᱛᱩᱞᱟ ᱚᱞ ᱠᱟᱱᱟ, ᱱᱚᱰᱮ ᱫᱚ ᱟᱨ ᱜᱟᱹᱞᱦᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱛᱩᱞᱟᱹ᱾ ᱦᱟᱱ ᱚᱞ ᱠᱟᱱᱟ, ᱱᱚᱰᱮ ᱟᱨ ᱜᱟᱹᱞᱦᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱦᱟᱹᱱ᱾ ᱡᱟᱹᱛᱤ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱡᱟᱹᱛᱤ᱾ ᱟᱨᱤ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱟᱹᱨᱤ᱾ ᱟᱹᱠᱤᱞ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱟᱹᱠᱤᱞ᱾ ᱤᱠᱟ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱤᱠᱟᱹ᱾ ᱟᱹᱜᱩ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱟᱹᱜᱩ᱾ ᱟᱹᱛᱤᱧ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱟᱹᱛᱤᱧ᱾ ᱜᱟᱫᱩᱨ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱜᱟᱹᱫᱩᱨ᱾ ᱵᱟᱹᱨᱩ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱵᱟᱹᱨᱩ᱾ ᱥᱟᱹᱨᱩ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱥᱟᱹᱨᱩ᱾ ᱵᱮᱞᱮ ᱚᱞ ᱟᱠᱟᱱᱟ, ᱱᱚᱰᱮ ᱮ ᱨᱮ, ᱵᱟᱱᱟᱨ ᱮ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱵᱮᱞᱮ᱾ ᱥᱮᱵᱮᱞ ᱚᱞ ᱟᱠᱟᱱᱟ, ᱱᱚᱰᱮ ᱵᱟᱱᱟᱨ ᱮ ᱨᱮ ᱞᱟᱜᱟᱣᱼᱟ ᱜᱟᱹᱦᱞᱟᱹ ᱴᱩᱰᱟᱹᱜ, ᱦᱩᱭᱩᱜᱼᱟ ᱥᱮᱵᱮᱞ᱾ ᱡᱮᱞ ᱚᱞ ᱟᱠᱟᱱᱟ, ᱱᱚᱰᱮ ᱮ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱡᱮᱞ᱾ ᱟᱹᱭᱩᱨ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱟᱹᱭᱩᱨ᱾ ᱩᱡᱟᱲ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱞᱟᱜᱟᱛᱚᱜᱼᱟ, ᱦᱩᱭᱩᱜᱼᱟ ᱩᱡᱟᱹᱲ᱾ ᱱᱚᱰᱮ ᱚᱞ ᱟᱠᱟᱱᱟ ᱠᱩᱞᱟᱭ, ᱱᱚᱰᱮ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱦᱩᱭᱩᱜᱼᱟ ᱠᱩᱞᱟᱹᱭ᱾ ᱩᱭᱦᱟᱨ ᱚᱞ ᱟᱠᱟᱱᱟ, ᱱᱚᱰᱮ ᱦᱩᱭᱩᱜᱼᱟ ᱩᱭᱦᱟᱹᱨ, ᱱᱚᱰᱮ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱩᱭᱦᱟᱹᱨ᱾ ᱵᱟᱭᱨᱤ ᱚᱞ ᱟᱠᱟᱱᱟ, ᱱᱚᱰᱮ ᱦᱩᱭᱩᱜᱼᱟ ᱵᱟᱹᱭᱨᱤ, ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱵᱟᱹᱭᱨᱤ᱾ ᱟᱭᱟᱛ ᱚᱞ ᱟᱠᱟᱱᱟ, ᱱᱚᱰᱮ ᱵᱟᱱᱟᱨ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱦᱩᱭᱩᱜᱼᱟ ᱟᱹᱭᱟᱹᱛ᱾ ᱵᱚᱠᱚᱧ ᱚᱞ ᱟᱠᱟᱱᱟ, ᱱᱚᱰᱮ ᱱᱚᱣᱟ ᱚ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱵᱚᱠᱚᱧ, ᱵᱚᱠᱚᱧ᱾ ᱴᱷᱟᱣᱠᱟ ᱚᱞ ᱟᱠᱟᱱᱟ, ᱱᱚᱰᱮ ᱵᱟᱱᱟᱨ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱦᱩᱭᱩᱜᱼᱟ ᱴᱷᱟᱹᱣᱠᱟᱹ᱾ ᱟᱹᱭ᱾ ᱯᱟᱛᱭᱟᱣ ᱚᱞ ᱟᱠᱟᱱᱟ, ᱯᱟᱛᱭᱟᱣ᱾ ᱱᱚᱰᱮ ᱦᱚᱸ ᱵᱟᱱᱟᱨ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ᱾ ᱦᱩᱭᱩᱜᱼᱟ ᱯᱟᱹᱛᱭᱟᱹᱣ᱾ ᱯᱟᱹᱛᱭᱟᱹᱣ᱾ ᱫᱤᱞ ᱜᱟᱨᱤᱭᱟ, ᱫᱤᱞ ᱜᱟᱨᱤᱭᱟ ᱚᱞ ᱟᱠᱟᱱᱟ᱾ ᱱᱚᱰᱮ ᱦᱚᱸ ᱵᱟᱱᱟᱨ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱫᱤᱞ ᱜᱟᱹᱨᱤᱭᱟᱹ᱾ ᱱᱚᱣᱟ ᱦᱩᱭᱩᱜᱼᱟ ᱫᱤᱞ ᱜᱟᱹᱨᱤᱭᱟᱹ᱾ ᱫᱤᱞ ᱜᱟᱹᱨᱤᱭᱟᱹ᱾ ᱱᱚᱰᱮ ᱵᱟᱱᱟᱨ ᱟ ᱨᱮ ᱞᱟᱜᱟᱛᱚᱜᱼᱟ ᱜᱟᱹᱦᱞᱟᱹ ᱴᱩᱰᱟᱹᱜ, ᱫᱤᱞ ᱜᱟᱹᱨᱤᱭᱟᱹ ᱦᱩᱭᱱᱟ᱾ ᱟᱞᱮᱭᱟᱜ ᱱᱚᱣᱟ ᱥᱮᱪᱮᱫ ᱵᱷᱤᱰᱤᱭᱳ ᱚᱠᱚᱭ ᱠᱚ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱚᱠᱚᱭ ᱠᱚ ᱡᱩᱫᱤ ᱟᱞᱮ ᱟᱹᱛᱩ ᱵᱤᱨᱫᱟᱹᱜᱟᱲ ᱤᱭᱩᱴᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱱ ᱫᱚ ᱟᱹᱰᱤ ᱩᱥᱟᱹᱨᱟ ᱥᱟᱵᱥᱠᱨᱟᱭᱤᱵ ᱛᱟᱵᱚᱱ ᱯᱮ᱾ ᱤᱱᱟᱹ ᱠᱷᱟᱱ ᱡᱚᱠᱷᱚᱱ ᱟᱞᱮ ᱵᱷᱤᱰᱤᱭᱳ ᱞᱮ ᱟᱯᱞᱳᱰᱟ, ᱡᱚᱛᱚ ᱠᱷᱚᱱ ᱯᱩᱭᱞᱩ ᱨᱮ ᱧᱮᱞ ᱨᱮᱭᱟᱜ ᱫᱟᱣ ᱟᱯᱮ ᱯᱮ ᱧᱟᱢ ᱫᱟᱲᱮᱭᱟᱜᱼᱟ᱾